ᱪᱮᱫ ᱞᱮᱠᱟ? ᱥᱟᱱᱟᱢ ᱠᱚᱜᱮ ᱡᱚᱦᱟᱨ᱾ ᱱᱚᱣᱟ ᱥᱟᱶᱛᱟ ᱟᱹᱨᱥᱤ ᱤᱭᱩᱴᱩᱵᱽ ᱪᱮᱱᱮᱞ ᱯᱟᱦᱴᱟ ᱠᱷᱚᱱ ᱟᱹᱰᱤ ᱟᱹᱰᱤ ᱥᱟᱭ ᱥᱟᱭ ᱥᱟᱹᱜᱩᱱ ᱡᱚᱦᱟᱨ᱾ ᱛᱮᱦᱮᱧ ᱵᱚᱱ ᱧᱮᱞᱟ, ᱱᱤᱛᱚᱜ ᱟᱵᱚ ᱱᱚᱣᱟ ᱥᱟᱱᱛᱟᱲ ᱥᱚᱢᱟᱡᱽ ᱨᱮ ᱡᱟᱹᱥᱛᱤ ᱠᱟᱨᱛᱮ ᱧᱮᱞᱚᱜ ᱠᱟᱱᱟ ᱠᱤ ᱟᱵᱚ ᱱᱚᱣᱟ ᱟᱹᱫᱤᱵᱟᱹᱥᱤ ᱮᱨᱤᱭᱟ ᱠᱚᱨᱮ ᱡᱟᱹᱥᱛᱤ ᱧᱮᱞᱚᱜ ᱠᱟᱱᱟ, ᱱᱚᱣᱟ ᱫᱷᱩᱞᱟᱹᱴ ᱟᱹᱰᱤ ᱡᱳᱨᱥᱳᱨ ᱜᱮ ᱪᱟᱹᱞᱩ ᱟᱠᱟᱱᱟ᱾ ᱫᱷᱩᱞᱟᱹᱴ, ᱚᱱᱟ ᱥᱟᱶᱛᱮ ᱱᱚᱣᱟ ᱡᱟᱛᱨᱟ ᱠᱚᱦᱚᱸ ᱪᱟᱹᱞᱩ ᱟᱠᱟᱱᱟ᱾ ᱟᱫᱚ ᱱᱚᱝᱠᱟ ᱜᱮ ᱱᱚᱜᱼᱚᱭ ᱦᱚᱞᱟ 16-17 ᱛᱟᱹᱨᱤᱠᱷ ᱛᱟᱦᱮᱸ ᱞᱮᱱ ᱛᱟᱦᱮᱸᱫ ᱢᱤᱫᱴᱮᱱ ᱫᱷᱩᱞᱟᱹᱴ᱾ ᱚᱱᱟ ᱫᱚ ᱦᱩᱭᱩᱜ ᱠᱟᱱᱟ ᱳᱭᱮᱥᱴ ᱵᱮᱝᱜᱚᱞ, ᱱᱚᱰᱮ ᱠᱩᱞᱰᱤᱦᱟᱹ ᱥᱩᱨ ᱠᱷᱩᱫᱜᱚᱲ ᱟᱹᱛᱩ ᱨᱮ᱾ ᱚᱱᱟ ᱫᱚ ᱳᱭᱮᱥᱴ ᱵᱮᱝᱜᱚᱞ, ᱡᱷᱟᱲᱜᱨᱟᱢ ᱰᱤᱥᱴᱨᱤᱠᱴ ᱨᱮ ᱯᱟᱲᱟᱜ ᱠᱟᱱ ᱛᱟᱦᱮᱸᱫ᱾ ᱱᱚᱰᱮ ᱡᱟᱦᱳᱠ 6 ᱞᱟᱠᱷ ᱠᱚ ᱫᱚᱦᱚ ᱞᱮᱫ ᱛᱟᱦᱮᱸᱫ ᱯᱨᱟᱭᱤᱡᱽ᱾ ᱛᱚᱵᱮ ᱱᱚᱰᱮ 6 ᱞᱟᱠᱷ ᱯᱨᱟᱭᱤᱡᱽ ᱫᱚᱦᱚ ᱠᱟᱛᱮᱫ ᱟᱵᱚ ᱨᱮᱱ ᱟᱹᱫᱤᱵᱟᱹᱥᱤ ᱦᱚᱲ ᱠᱚ ᱱᱚᱰᱮ ᱠᱷᱮᱲᱚ ᱠᱚ ᱟᱭᱳᱡᱚᱱ ᱞᱮᱫ ᱛᱟᱦᱮᱸᱫ᱾ ᱤᱠᱷᱟᱹᱱ ᱚᱸᱰᱮ ᱪᱮᱫ ᱪᱚ ᱱᱚᱝᱠᱟ ᱜᱚᱱᱰᱚᱜᱳᱲ ᱦᱩᱭᱮᱱᱟ, ᱛᱤᱱᱟᱹᱜ ᱜᱟᱱ ᱯᱞᱮᱭᱟᱨ ᱪᱚ ᱠᱤ ᱴᱤᱢ ᱵᱟᱝ ᱠᱚ ᱥᱮᱴᱮᱨ ᱞᱮᱱ ᱠᱷᱟᱹᱛᱤᱨ ᱛᱮ ᱚᱸᱰᱮ ᱟᱹᱰᱤ ᱥᱮᱬᱟ ᱜᱚᱱᱰᱚᱜᱳᱲ ᱦᱩᱭᱮᱱᱟ᱾ ᱛᱚᱵᱮ ᱱᱚᱰᱮ ᱪᱮᱫ ᱠᱷᱟᱹᱛᱤᱨ ᱱᱚᱝᱠᱟ ᱦᱩᱭᱩᱜ ᱠᱟᱱᱟ? ᱡᱟᱹᱥᱛᱤ ᱧᱮᱞᱚᱜ ᱠᱟᱱᱟ ᱱᱚᱣᱟ ᱟᱵᱚ ᱟᱹᱫᱤᱵᱟᱹᱥᱤ ᱠᱚ ᱡᱟᱦᱟᱸ ᱨᱮᱜᱮ ᱱᱚᱣᱟ ᱠᱷᱮᱲᱚ ᱵᱚᱱ ᱟᱭᱳᱡᱚᱱᱮᱜᱼᱟ ᱠᱤ ᱡᱟᱦᱟᱱᱟᱜ ᱜᱮ ᱱᱚᱝᱠᱟ ᱫᱷᱩᱞᱟᱹᱴ ᱠᱤ ᱱᱚᱜᱼᱚᱭ ᱡᱟᱛᱨᱟ ᱵᱚᱱ ᱠᱚᱨᱟᱣᱮᱜᱼᱟ, ᱚᱸᱰᱮ ᱜᱮ ᱜᱚᱱᱰᱚᱜᱳᱲ ᱧᱮᱞᱚᱜ ᱠᱟᱱᱟ᱾ ᱱᱚᱣᱟ ᱪᱮᱫ ᱠᱷᱟᱹᱛᱤᱨ ᱱᱚᱝᱠᱟ ᱦᱩᱭᱩᱜ ᱠᱟᱱᱟ? ᱱᱤᱛᱚᱜ ᱱᱚᱰᱮ ᱡᱮ ᱚᱥᱩᱵᱤᱫᱷᱟ ᱦᱩᱭᱱᱟ, ᱱᱚᱰᱮ ᱜᱚᱱᱰᱚᱜᱳᱲ ᱦᱩᱭᱱᱟ, ᱱᱚᱣᱟ ᱨᱮ ᱛᱤᱱᱟᱹᱜ ᱜᱟᱱ ᱴᱤᱢ ᱪᱚ ᱵᱟᱝ ᱠᱚ ᱦᱮᱡ ᱞᱮᱱᱟ᱾ ᱛᱚ ᱵᱟᱝ ᱠᱚ ᱦᱮᱡ ᱞᱮᱱᱟ ᱠᱟᱨᱚᱱ ᱪᱮᱫ ᱠᱟᱱᱟ? ᱱᱚᱰᱮ ᱡᱟᱦᱟᱸ ᱜᱮ ᱴᱤᱢ ᱢᱮᱱᱮᱡᱟᱨ ᱠᱚ ᱦᱮᱱᱟᱜ ᱯᱮ ᱛᱟᱵᱚᱱᱟ, ᱡᱟᱦᱟᱸ ᱜᱮ ᱵᱚᱞ ᱠᱷᱮᱞ ᱴᱤᱢ ᱯᱮ ᱵᱮᱱᱟᱣ ᱟᱠᱟᱫᱼᱟ, ᱟᱫᱚ ᱱᱤᱱᱟᱹᱜ ᱜᱮ ᱱᱮᱦᱚᱨ ᱛᱟᱦᱮᱱ ᱠᱟᱱᱟ, ᱟᱯᱮ ᱡᱮ ᱱᱚᱜᱼᱚᱭ ᱦᱚᱲ ᱟᱥᱟ ᱠᱟᱛᱮ, ᱢᱤᱫᱴᱟᱝ ᱠᱚᱢᱤᱴᱤ ᱟᱥᱟ ᱠᱟᱛᱮ ᱯᱮ ᱫᱚᱦᱚ ᱠᱟᱭ ᱠᱟᱱᱟ ᱡᱮ ᱟᱞᱮ ᱠᱷᱮᱞᱳᱰ ᱞᱮ ᱥᱮᱱᱚᱜᱼᱟ, ᱟᱨ ᱱᱚᱰᱮ ᱢᱟ ᱱᱩᱱᱟᱹᱝ 6 ᱞᱟᱠᱷ ᱨᱮᱭᱟᱜ ᱢᱤᱫᱴᱟᱝ ᱯᱨᱟᱭᱤᱡᱽ ᱠᱚ ᱫᱚᱦᱚ ᱟᱠᱟᱫᱼᱟ᱾ ᱛᱚ ᱟᱯᱮ ᱤᱫᱤ ᱠᱟᱛᱮ ᱠᱚᱢᱤᱴᱤ ᱛᱤᱱᱟᱹᱝ ᱵᱮᱥ ᱨᱮ, ᱢᱟᱱᱮ ᱩᱛᱥᱟᱦᱚ ᱨᱮ ᱦᱮᱱᱟᱜ ᱠᱚᱣᱟ ᱡᱮ ᱵᱟᱝ ᱦᱤᱡᱩᱜ ᱟᱠᱚ ᱴᱤᱢ ᱠᱚ, ᱠᱷᱮᱲᱚᱭᱟᱠᱚ ᱟᱨ ᱱᱚᱰᱮ ᱫᱤᱥᱚᱢ ᱦᱚᱲ ᱠᱷᱮᱲᱚ ᱞᱮ ᱩᱫᱩᱜ ᱟᱠᱚᱣᱟ᱾ ᱚᱱᱟ ᱠᱷᱟᱹᱛᱤᱨ ᱛᱮ ᱟᱯᱮ ᱯᱮ ᱦᱤᱡᱩᱜ ᱠᱷᱟᱹᱛᱤᱨ ᱛᱮ, ᱟᱯᱮ ᱠᱷᱮᱞᱳᱰ ᱯᱮ ᱫᱮᱠᱷᱟᱣ ᱠᱷᱟᱹᱛᱤᱨ ᱛᱮ ᱛᱤᱱᱟᱹᱝ ᱱᱚᱰᱮ ᱱᱟᱯᱟᱭ ᱛᱮᱠᱚ ᱟᱭᱳᱡᱚᱱ ᱠᱟᱜᱼᱟ ᱟᱨ ᱛᱤᱱᱟᱹᱝ ᱱᱚᱰᱮ ᱫᱤᱥᱚᱢ ᱦᱚᱲ ᱠᱚᱦᱚᱸ ᱠᱚ ᱪᱟᱦᱟᱣ ᱠᱟᱜᱼᱟ ᱡᱮ ᱵᱟᱝ ᱟᱞᱮ ᱞᱮ ᱥᱮᱱᱚᱜᱼᱟ, ᱚᱸᱰᱮ ᱠᱷᱮᱲᱚ ᱞᱮ ᱧᱮᱞᱟ, ᱵᱮᱥ ᱴᱤᱢ ᱠᱚ ᱦᱤᱡᱩᱜ ᱠᱟᱱᱟ᱾ ᱛᱚ ᱱᱚᱝᱠᱟ ᱞᱟᱹᱭ ᱠᱟᱛᱮᱫ ᱴᱤᱢ ᱠᱚ ᱵᱟᱝᱯᱮ ᱥᱮᱴᱮᱨᱚᱜᱼᱟ, ᱱᱚᱣᱟ ᱫᱚ ᱟᱹᱰᱤ ᱢᱟᱨᱟᱝ ᱵᱷᱩᱞ ᱠᱟᱱᱟ᱾ ᱛᱚ ᱱᱚᱝᱠᱟ ᱡᱟᱦᱟᱸᱭ ᱜᱮ ᱴᱤᱢ ᱟᱯᱮ ᱯᱮ ᱵᱮᱱᱟᱣ ᱠᱟᱜᱼᱟ ᱯᱮ, ᱱᱚᱝᱠᱟ ᱟᱞᱚᱯᱮ ᱠᱟᱹᱢᱤᱭᱟ᱾ ᱡᱟᱦᱟᱸ ᱨᱮ ᱯᱮ ᱥᱮᱱ ᱫᱟᱲᱮᱭᱟᱜᱼᱟ, ᱟᱯᱮ ᱚᱸᱰᱮ ᱜᱚᱴᱟ ᱜᱩᱴᱤ ᱞᱟᱹᱭ ᱟᱠᱚ ᱯᱮ ᱡᱮ ᱞᱮ ᱥᱮᱱᱚᱜᱼᱟ, ᱟᱨ ᱱᱚᱝᱠᱟ ᱛᱟᱞᱟᱨᱮ ᱡᱮ ᱫᱷᱳᱠᱟᱵᱟᱡᱽ ᱞᱮᱠᱟ ᱯᱮ ᱮᱢᱟ ᱠᱚ ᱠᱟᱱᱟ, ᱱᱚᱰᱮ ᱠᱚᱢᱤᱴᱤ ᱪᱮᱫ ᱮ ᱪᱤᱠᱟᱹᱭᱟ? ᱱᱚᱰᱮ ᱡᱮ ᱯᱮ ᱧᱮᱞ ᱫᱟᱲᱮᱭᱟᱜ ᱠᱟᱱᱟ, ᱠᱚᱢᱤᱴᱤ ᱛᱤᱱ ᱥᱟᱶ ᱱᱚᱰᱮ ᱠᱚ ᱢᱟᱱᱮ ᱞᱚᱥ ᱨᱮᱠᱚ ᱯᱟᱲᱟᱣ ᱮᱱᱟ᱾ ᱯᱩᱨᱟᱹ ᱡᱟᱦᱟᱸ ᱛᱤᱱᱟᱹᱜ ᱚᱸᱰᱮ ᱠᱚ ᱴᱮᱱᱴ ᱞᱮᱫ ᱛᱟᱦᱮᱸᱫ, ᱪᱤᱭᱟᱹᱨ ᱠᱚ, ᱢᱟᱱᱮ ᱵᱚᱠᱥ ᱠᱚ, ᱡᱟᱦᱟᱸ ᱛᱤᱱᱟᱹᱜ ᱛᱟᱦᱮᱸ ᱞᱮᱱᱟ, ᱢᱟᱭᱤᱠ ᱠᱚ, ᱡᱟᱦᱟᱱᱟᱜ ᱜᱮ ᱛᱟᱦᱮᱸ ᱞᱮᱱᱟ, ᱚᱸᱰᱮ ᱫᱚᱨᱥᱚᱠ ᱠᱚ ᱯᱩᱨᱟᱹ ᱚᱸᱰᱮ ᱠᱚ ᱤᱫᱤ ᱪᱟᱵᱟ ᱠᱮᱫᱟ᱾ ᱟᱫᱚ ᱱᱚᱰᱮ ᱱᱤᱱᱟᱹ ᱦᱚᱸ ᱞᱟᱹᱭ ᱦᱚᱸ, ᱱᱤᱱᱟᱹ ᱦᱚᱸ ᱫᱚᱨᱠᱟᱨᱚᱜ ᱠᱟᱱ ᱜᱮᱭᱟ ᱡᱮ ᱡᱟᱦᱟᱸᱭ ᱜᱮ ᱫᱚᱨᱥᱚᱠ ᱟᱵᱚ ᱵᱚᱱ ᱥᱮᱱᱚᱜ ᱠᱟᱱ ᱫᱚ, ᱟᱨ ᱵᱟᱝ ᱥᱮᱱᱚᱜ ᱠᱟᱱ ᱫᱚ, ᱡᱮ ᱟᱵᱚ ᱚᱸᱰᱮ ᱚᱠᱟᱨᱮ 60-70 ᱴᱟᱠᱟ ᱴᱤᱠᱤᱴ ᱠᱷᱟᱹᱛᱤᱨ ᱠᱷᱮᱲᱚ ᱢᱟ ᱵᱚᱱ ᱧᱮᱞ ᱟᱠᱟᱫ ᱜᱮᱭᱟ, ᱵᱟᱯᱮ ᱧᱮᱞ ᱞᱮᱠᱷᱟᱱ ᱫᱚ ᱚᱱᱟ ᱢᱤᱫᱴᱮᱱ ᱠᱷᱮᱲᱚ ᱢᱟ ᱡᱮᱦᱮᱛᱩ 16 ᱛᱟᱹᱨᱤᱠᱷ ᱦᱚᱸᱯᱮ ᱧᱮᱞ ᱟᱠᱟᱫ ᱜᱮᱭᱟ ᱠᱤ 17 ᱛᱟᱹᱨᱤᱠᱷ ᱵᱟᱝᱠᱷᱟᱱ ᱞᱟᱥᱴ ᱨᱮ ᱚᱠᱚᱭ ᱪᱤᱯ ᱜᱮᱥᱴ ᱚᱠᱚᱭ ᱵᱟᱭ ᱦᱮᱡ ᱞᱮᱱᱟ, ᱚᱱᱟ ᱞᱟᱹᱜᱤᱫ ᱢᱤᱫᱴᱮᱱ ᱠᱚ ᱜᱚᱱᱰᱚᱜᱳᱲᱟ᱾ ᱛᱚ ᱱᱚᱣᱟ ᱫᱚ ᱟᱹᱰᱤ ᱢᱟᱨᱟᱝ ᱵᱷᱩᱞ ᱫᱷᱟᱨᱚᱱᱟ ᱠᱟᱱᱟ᱾ ᱱᱚᱰᱮ ᱠᱚᱢᱤᱴᱤ ᱛᱤᱱᱟᱹᱜ ᱠᱚ ᱞᱚᱥᱚᱜ ᱠᱟᱱᱟ, ᱱᱚᱰᱮ ᱛᱤᱱ ᱥᱮᱬᱟ ᱟᱭᱳᱡᱚᱱ ᱟᱠᱟᱫ, ᱱᱚᱣᱟ ᱟᱭᱳᱡᱚᱱ ᱞᱟᱹᱜᱤᱫ ᱩᱱᱠᱩ ᱢᱟᱱᱮ ᱢᱟᱥᱚ ᱢᱟᱥᱚ ᱢᱟᱱᱮ ᱛᱤᱱᱟᱹᱜ ᱯᱚᱨᱤᱥᱨᱚᱢ ᱠᱟᱜ ᱠᱚᱣᱟ᱾ ᱟᱨ ও দাদা, হ্যালো, দিন কি করবে রে? ᱱᱟᱥᱮᱱᱟᱜ ᱞᱟᱹᱜᱤᱫ ᱜᱮ ᱠᱷᱟᱹᱞᱤ ᱵᱟᱯᱮ ᱥᱟᱦᱟᱣ ᱞᱮᱜᱼᱟ, ᱠᱷᱟᱹᱞᱤ ᱚᱱᱟ ᱠᱷᱟᱹᱛᱤᱨ ᱡᱮ ᱱᱚᱰᱮ ᱯᱮ ᱠᱚᱢᱤᱴᱤᱭᱟᱜ ᱡᱷᱚᱛᱚᱱᱟᱜ ᱯᱮ ᱨᱟᱹᱯᱩᱫ ᱠᱮᱜᱼᱟ, ᱢᱟᱱᱮ ᱛᱤᱱᱟᱹᱜ ᱞᱚᱥ ᱨᱮ ᱯᱟᱲᱟᱜ ᱠᱟᱱᱟ᱾ ᱱᱚᱣᱟ ᱫᱚ ᱡᱟᱦᱟᱸᱭ ᱜᱮ ᱠᱚᱢᱤᱴᱤ ᱢᱤᱫᱴᱟᱝ ᱟᱭᱳᱡᱚᱱᱮᱜᱼᱟ, ᱢᱟᱱᱮ ᱩᱱᱤ ᱴᱷᱤᱠᱟᱹ ᱫᱟᱲᱮᱭᱟᱜ ᱠᱟᱱᱟ ᱡᱮ ᱱᱚᱣᱟ ᱨᱮᱭᱟᱜ ᱞᱚᱥ ᱛᱤᱱ ᱥᱮᱬᱟ ᱢᱮᱱᱛᱮ, ᱟᱨ ᱚᱱᱟ ᱛᱤᱱᱟᱹᱝ ᱞᱚᱥ ᱨᱮᱠᱚ ᱯᱟᱲᱟᱜ ᱠᱟᱱᱟ, ᱚᱱᱟ ᱫᱚ ᱟᱯᱮ ᱵᱟᱯᱮ ᱴᱷᱤᱠᱟᱹ ᱫᱟᱲᱮᱭᱟᱜ ᱠᱟᱱᱟ᱾ ᱛᱚᱵᱮ ᱱᱚᱰᱮ ᱠᱷᱚᱱ ᱡᱟᱦᱟᱸᱭ ᱜᱮ ᱱᱚᱜᱼᱚᱭ ᱡᱮ ᱢᱤᱫᱴᱮᱱ ᱪᱤᱭᱟᱹᱨ ᱯᱮ ᱤᱫᱤ ᱠᱮᱜᱼᱟ, ᱵᱟᱝᱠᱷᱟᱱ ᱢᱤᱫᱴᱮᱱ ᱢᱟᱭᱤᱠ ᱯᱮ ᱤᱫᱤ ᱠᱮᱜᱼᱟ, ᱟᱨ ᱵᱟᱝᱠᱷᱟᱱ ᱫᱚ ᱱᱚᱜᱼᱚᱭ ᱚᱱᱟ ᱞᱟᱭᱤᱴ ᱯᱮ ᱤᱫᱤ ᱠᱮᱜᱼᱟ, ᱚᱠᱚᱭ ᱫᱚ ᱚᱱᱟ ᱛᱤᱨᱯᱚᱞᱮ ᱤᱫᱤ ᱠᱮᱜᱼᱟ, ᱱᱚᱣᱟ ᱤᱫᱤ ᱠᱟᱛᱮ ᱟᱯᱮ ᱛᱤᱱᱟᱹᱜ ᱯᱮ ᱥᱮᱬᱟ ᱦᱚᱲᱚᱜᱼᱟ? ᱠᱤ ᱱᱚᱣᱟ ᱤᱫᱤ ᱠᱟᱛᱮ ᱟᱯᱮ ᱪᱮᱫ ᱜᱷᱚᱨ ᱥᱚᱝᱥᱟᱨ ᱯᱮ ᱪᱟᱹᱞᱩᱭ ᱛᱟᱯᱮᱭᱟ? ᱥᱮ ᱱᱚᱣᱟ ᱤᱫᱤ ᱠᱟᱛᱮ ᱪᱮᱫ ᱟᱯᱮ ᱪᱮᱫ ᱢᱤᱫᱴᱮᱱ ᱯᱮ ᱰᱮᱵᱷᱞᱚᱯᱢᱮᱱᱴᱟ? ᱟᱨᱮ ᱱᱚᱣᱟ ᱠᱚ ᱤᱫᱤ ᱠᱟᱛᱮ ᱚᱠᱟᱨᱮ ᱩᱱᱠᱩ ᱯᱷᱮᱨᱤ ᱵᱟᱞᱟ, ᱚᱠᱟᱨᱮ ᱩᱱᱠᱩ ᱴᱤᱲᱤᱝ ᱴᱤᱲᱤᱝ ᱠᱚ ᱱᱟᱦᱟᱜ ᱩᱱᱠᱩ ᱟᱯᱮ ᱟᱹᱠᱷᱨᱤᱧ ᱜᱤᱰᱤᱭᱟᱠᱚᱣᱟ, ᱚᱠᱟᱨᱮ ᱦᱟᱺᱰᱤ ᱧᱩ ᱯᱩᱭᱥᱟᱹ ᱜᱟᱱ ᱦᱩᱭᱩᱜ ᱛᱟᱯᱮᱭᱟ, ᱵᱟᱥ ᱤᱱᱟᱹ ᱛᱮᱜᱮ ᱪᱟᱵᱟᱭᱮᱱᱟ᱾ ᱤᱠᱷᱟᱹᱱ ᱟᱯᱮ ᱡᱮ ᱱᱚᱣᱟ ᱯᱮ ᱤᱫᱤ ᱠᱮᱜᱼᱟ, ᱱᱚᱰᱮ ᱡᱮ ᱱᱩᱭ ᱴᱮᱱᱴ ᱵᱟᱞᱟ ᱦᱚᱸ ᱢᱟᱱᱮ ᱩᱱᱟᱹᱝ ᱥᱮᱬᱟ ᱱᱚᱣᱟ ᱞᱟᱠᱷ ᱞᱟᱠᱷ ᱴᱟᱠᱟ ᱨᱮᱭᱟᱜ ᱢᱟᱱᱮ ᱟᱡᱟᱜ ᱥᱟᱢᱟᱱ ᱩᱱᱟᱹᱝ ᱨᱟᱹᱯᱩᱫ ᱮᱱ ᱛᱟᱭᱟ ᱠᱤ ᱩᱱᱟᱹᱝ ᱱᱚᱥᱴᱚᱭᱮᱱ ᱛᱟᱭᱟ, ᱚᱱᱟ ᱨᱮᱱᱟᱜ ᱵᱷᱚᱨᱚᱬᱟ ᱯᱳᱥᱚᱱ ᱞᱟᱹᱜᱤᱫ ᱩᱱᱤ ᱢᱟ ᱱᱤᱛᱚᱜ ᱢᱟᱱᱮ ᱛᱤᱱᱟᱹᱝ ᱮ ᱠᱚᱥᱴᱚᱜᱼᱟ, ᱢᱟᱱᱮ ᱛᱤᱱᱟᱹᱝ ᱦᱟᱨᱠᱮᱛ ᱮ ᱵᱩᱡᱷᱟᱹᱣᱟ᱾ ᱟᱫᱚ ᱱᱚᱣᱟ ᱠᱚ ᱡᱟᱦᱟᱸᱭ ᱜᱮ ᱫᱚᱨᱥᱚᱠ ᱵᱚᱱ ᱥᱮᱱᱚᱜ ᱠᱟᱱᱟ, ᱱᱚᱣᱟ ᱡᱟᱛᱨᱟᱭᱮᱱ ᱯᱟᱛᱟᱭᱮᱱ, ᱱᱚᱣᱟ ᱠᱚ ᱟᱯᱮ ᱠᱟᱹᱴᱤᱡ ᱩᱭᱦᱟᱹᱨ ᱛᱟᱵᱚᱱ ᱯᱮ᱾ ᱢᱤᱫᱴᱟᱝ ᱠᱚᱢᱤᱴᱤ ᱡᱮ ᱟᱵᱚ ᱵᱚᱱ ᱞᱚᱥ ᱜᱚᱫ ᱠᱟᱭ ᱠᱟᱱᱟ᱾ ᱟᱨ ᱱᱚᱣᱟ ᱠᱚ ᱡᱟᱹᱥᱛᱤ ᱧᱮᱞᱚᱜ ᱠᱟᱱᱟ ᱱᱚᱰᱮ, ᱱᱚᱣᱟ ᱟᱵᱚᱣᱟᱜ ᱡᱟᱛᱨᱟ ᱯᱟᱛᱟ ᱨᱮ ᱠᱤ ᱱᱚᱣᱟ ᱫᱷᱩᱞᱟᱹᱴ ᱠᱚᱨᱮ ᱱᱩᱠᱩ ᱧᱩ ᱦᱚᱲ ᱜᱮ ᱱᱚᱣᱟ ᱡᱟᱹᱥᱛᱤ ᱠᱚ ᱜᱚᱱᱰᱚᱜᱳᱲᱮᱜᱼᱟ᱾ ᱚᱱᱟ ᱠᱷᱟᱹᱛᱤᱨ ᱛᱮ ᱡᱟᱦᱟᱸ ᱠᱚᱨᱮ ᱜᱮ ᱫᱷᱩᱞᱟᱹᱴ ᱦᱩᱭᱩᱜ ᱠᱟᱱᱟ, ᱧᱩ ᱠᱤ ᱚᱱᱟ ᱯᱟᱹᱣᱨᱟᱹ ᱟᱹᱠᱷᱨᱤᱧ ᱠᱟᱹᱴᱤᱡ ᱠᱚᱢ ᱛᱟᱵᱚᱱ ᱯᱮ, ᱟᱨ ᱵᱟᱝᱠᱷᱟᱱ ᱫᱚ ᱱᱚᱣᱟ ᱜᱚᱱᱰᱚᱜᱳᱲ ᱫᱚ ᱱᱚᱝᱠᱟ ᱜᱮ ᱛᱟᱦᱮᱱᱟ᱾ ᱚᱱᱟ ᱠᱷᱟᱹᱛᱤᱨ ᱛᱮ ᱥᱟᱱᱟᱢ ᱜᱮ ᱱᱚᱰᱮ ᱫᱚ ᱱᱮᱦᱚᱨ ᱛᱟᱦᱮᱱ ᱠᱟᱱ ᱛᱟᱵᱚᱱᱟ, ᱟᱯᱮ ᱡᱟᱦᱟᱸ ᱜᱮ ᱠᱚᱢᱤᱴᱤ ᱦᱚᱸᱯᱮ ᱟᱭᱳᱡᱚᱱᱮᱜᱼᱟ, ᱟᱯᱮ ᱦᱚᱸ ᱱᱩᱱᱟᱹᱜ ᱥᱮᱬᱟ ᱫᱚ ᱟᱞᱚᱯᱮ ᱟᱭᱳᱡᱚᱱᱟ᱾ ᱡᱮᱦᱮᱛᱩ ᱟᱵᱚ ᱱᱚᱣᱟ ᱮᱨᱤᱭᱟ ᱨᱮ ᱡᱟᱦᱟᱸ ᱧᱮᱞᱚᱜ ᱠᱟᱱᱟ, ᱱᱚᱰᱮ ᱨᱮ ᱦᱚᱲᱟᱜ ᱟᱨᱛᱷᱤᱠᱚ ᱚᱵᱚᱥᱛᱷᱟ ᱦᱚᱸ ᱡᱮᱦᱮᱛᱩ ᱩᱱᱟᱹᱝ ᱵᱟᱭ ᱠᱮᱴᱮᱡᱼᱟ, ᱟᱨ ᱩᱱᱠᱩ ᱡᱮ ᱴᱤᱠᱤᱴ ᱠᱟᱛᱮ ᱢᱤᱫᱴᱟᱝ ᱠᱚ ᱧᱮᱞᱟ, ᱢᱟᱱᱮ ᱩᱱᱠᱩ ᱦᱚᱸ ᱢᱟᱱᱮ ᱟᱹᱲᱤᱥ ᱜᱮ ᱯᱟᱞᱮᱫ ᱠᱚ ᱵᱩᱡᱷᱟᱹᱣᱮᱜᱼᱟ᱾ ᱚᱱᱟ ᱱᱚᱣᱟ ᱟᱵᱚ ᱢᱟ ᱰᱟᱹᱦᱤ ᱫᱤᱥᱚᱢ ᱮᱨᱤᱭᱟ ᱠᱟᱱᱟ, ᱱᱚᱛᱮ ᱨᱮᱢᱟ ᱚᱱᱠᱟ ᱤᱱᱠᱚᱢ ᱨᱮᱭᱟᱜ ᱥᱳᱨᱥ ᱦᱚᱸ ᱵᱟᱹᱪᱩᱜ ᱟᱱᱟ᱾ ᱛᱚ ᱡᱟᱦᱟᱸ ᱜᱮᱠᱚ ᱤᱫᱤ ᱠᱟᱜ ᱠᱟᱱᱟ, ᱢᱟᱱᱮ 60-70 ᱴᱟᱠᱟ, ᱚᱱᱟ ᱠᱚ ᱴᱤᱠᱤᱴ ᱠᱟᱛᱮ ᱢᱟᱱᱮ ᱠᱚ ᱵᱚᱞᱚᱱ ᱠᱟᱱ, ᱢᱟᱱᱮ ᱩᱱᱠᱩ ᱦᱚᱸ ᱵᱟᱫᱷᱟ ᱧᱚᱜ ᱠᱚ ᱵᱟᱝ, ᱩᱱᱠᱩ ᱦᱚᱸᱠᱚ ᱵᱩᱡᱷᱟᱹᱣᱮᱜᱼᱟ᱾ ᱚᱱᱟᱛᱮ ᱥᱟᱱᱟᱢ ᱠᱚᱜᱮ ᱱᱚᱰᱮ ᱫᱚ ᱵᱚᱱ ᱧᱮᱞᱟ, ᱢᱮᱱᱠᱷᱟᱱ ᱛᱩᱞᱟᱹ ᱡᱚᱠᱷᱟᱭᱟᱵᱚᱱ, ᱢᱟᱱᱮ ᱥᱟᱱᱟᱢ ᱦᱚᱲᱟᱜ ᱜᱮ ᱵᱷᱩᱞ ᱛᱟᱦᱮᱱ ᱠᱟᱱᱟ᱾ ᱛᱚᱵᱮ ᱱᱚᱝᱠᱟ ᱡᱮᱦᱮᱛᱩ ᱵᱚᱱ ᱟᱭᱳᱡᱚᱱᱮᱫ ᱜᱮᱭᱟ, ᱟᱨ ᱟᱵᱚ ᱥᱟᱱᱛᱟᱲ ᱥᱚᱢᱟᱡᱽ ᱨᱮᱢᱟ ᱠᱤ ᱟᱵᱚ ᱱᱚᱣᱟ ᱮᱨᱤᱭᱟ ᱨᱮᱢᱟ ᱧᱮᱞᱚᱜ ᱠᱟᱱ ᱜᱮᱭᱟ, ᱜᱚᱴᱟ ᱜᱮᱵᱚᱱ ᱟᱭᱳᱡᱚᱱᱮᱫ᱾ ᱛᱚ ᱟᱵᱚ ᱱᱚᱣᱟ ᱪᱮᱫ ᱞᱮᱠᱟᱨᱮ ᱥᱚᱯᱷᱚᱞ ᱨᱩᱯᱟᱭᱚᱱ ᱦᱩᱭᱩᱜᱼᱟ, ᱪᱮᱫ ᱞᱮᱠᱟᱨᱮ ᱱᱟᱯᱟᱭ ᱛᱮ ᱦᱩᱭᱩᱜᱼᱟ, ᱚᱱᱟ ᱠᱚᱵᱚᱱ ᱪᱮᱥᱴᱟᱭ ᱢᱟ᱾ ᱟᱨ ᱜᱚᱸᱰᱚᱜᱳᱲ ᱠᱚᱦᱚᱸ ᱱᱚᱝᱠᱟ ᱟᱞᱚᱯᱮ ᱵᱮᱱᱟᱣᱟ ᱟᱨ ᱟᱞᱚᱯᱮ ᱛᱮᱭᱟᱨ ᱛᱟᱵᱚᱱᱟ᱾ ᱟᱨ ᱵᱟᱝᱠᱷᱟᱱ ᱫᱚ ᱟᱵᱚ ᱥᱟᱱᱛᱟᱲ ᱥᱚᱢᱟᱡᱽ ᱨᱮᱜᱮ ᱡᱟᱹᱥᱛᱤ ᱫᱷᱩᱞᱟᱹᱴ ᱧᱮᱞᱚᱜ ᱠᱟᱱᱟ, ᱱᱚᱣᱟ ᱫᱷᱩᱞᱟᱹᱴ ᱜᱮ ᱵᱚᱱᱫ ᱩᱛᱟᱹᱨ ᱛᱟᱵᱚᱱ ᱯᱮ᱾ ᱱᱚᱣᱟ ᱫᱷᱩᱞᱟᱹᱴ ᱠᱟᱛᱮ ᱫᱚ ᱟᱵᱚ ᱫᱚ ᱰᱮᱵᱷᱞᱚᱯᱢᱮᱱᱴ ᱫᱚ ᱪᱮᱫ ᱦᱚᱸ ᱵᱟᱭ ᱦᱩᱭᱩᱜ ᱠᱟᱱᱟ᱾ ᱚᱸᱰᱮ ᱡᱟᱦᱟᱸ ᱛᱤᱱᱟᱹᱜ ᱡᱮ ᱟᱵᱚᱨᱮᱱ ᱦᱚᱲ ᱠᱷᱮᱞᱟᱲᱤ ᱠᱚ ᱥᱮᱱᱚᱜ ᱠᱟᱱᱟ ᱠᱤ ᱡᱟᱦᱟᱸ ᱛᱤᱱᱟᱹᱜ ᱧᱮᱧᱮᱞ ᱦᱚᱲ ᱠᱚ ᱥᱮᱱᱚᱜ ᱠᱟᱱᱟ, ᱩᱱᱠᱩ ᱦᱚᱸ ᱢᱟᱱᱮ ᱚᱱᱛᱮ ᱨᱮᱜᱮ ᱠᱚ ᱛᱟᱦᱮᱸ ᱠᱚᱜᱼᱟ, ᱟᱫᱚ ᱧᱩᱭᱟᱠᱚ, ᱵᱩᱞᱩᱜ ᱟᱠᱚ, ᱢᱟᱱᱮ ᱪᱮᱫ ᱦᱚᱸ ᱵᱟᱝ᱾ ᱜᱚᱴᱟ ᱜᱮ ᱫᱤᱱ ᱜᱮ ᱱᱚᱝᱠᱟ ᱜᱮ ᱫᱷᱩᱞᱟᱹᱴ ᱪᱟᱹᱞᱩ ᱟᱠᱟᱱᱟ᱾ ᱫᱤᱱ ᱜᱮ ᱢᱟᱱᱮ ᱤᱱᱠᱚᱢ ᱨᱮᱭᱟᱜ ᱪᱮᱫ ᱦᱚᱸ ᱥᱳᱨᱥ ᱵᱟᱹᱪᱩᱜ ᱟᱱ᱾ ᱟᱨ ᱚᱸᱰᱮ ᱡᱟᱦᱟᱸ ᱛᱤᱱᱟᱹᱜ ᱫᱚᱠᱟᱱ ᱠᱚᱠᱚ ᱤᱫᱤ ᱠᱟᱜᱼᱟ, ᱡᱷᱚᱛᱚ ᱫᱤᱠᱩ ᱠᱚ ᱤᱫᱤ ᱠᱟᱜᱼᱟ ᱥᱮᱬᱟ ᱥᱮᱬᱟ, ᱠᱷᱟᱹᱞᱤ ᱥᱟᱱᱛᱟᱲ ᱫᱚ ᱦᱟᱺᱰᱤ ᱵᱷᱟᱹᱴᱤ ᱟᱨ ᱯᱟᱹᱣᱨᱟᱹ ᱵᱷᱟᱹᱴᱤ ᱠᱚ ᱤᱫᱤᱭᱮᱜᱼᱟ᱾ ᱟᱨ ᱟᱠᱚᱣᱟᱜ ᱦᱟᱺᱰᱤ ᱜᱮ, ᱟᱠᱚᱣᱟᱜ ᱯᱟᱹᱣᱨᱟᱹ ᱜᱮᱠᱚ ᱧᱩᱭᱮᱜᱼᱟ, ᱟᱨ ᱥᱟᱱᱛᱟᱲᱟᱜ ᱠᱚᱢᱤᱴᱤ ᱜᱮᱠᱚ ᱨᱟᱹᱯᱩᱫᱮᱜᱼᱟ᱾ ᱟᱫᱚ ᱪᱮᱫ ᱦᱚᱸ ᱱᱚᱰᱮ ᱫᱚ ᱠᱷᱟᱹᱞᱤ ᱞᱚᱥ ᱪᱷᱟᱲᱟ ᱞᱚᱥ ᱦᱩᱭᱩᱜ ᱠᱟᱱᱟ, ᱞᱟᱵᱷ ᱜᱮ ᱵᱟᱭ ᱦᱩᱭᱩᱜ ᱠᱟᱱᱟ᱾ ᱚᱱᱟ ᱠᱷᱟᱹᱛᱤᱨ ᱛᱮ ᱥᱟᱱᱟᱢ ᱠᱚᱜᱮ ᱤᱧ ᱯᱟᱦᱴᱟ ᱠᱷᱚᱱ ᱟᱨ ᱵᱟᱝ ᱱᱚᱣᱟ ᱥᱟᱶᱛᱟ ᱟᱹᱨᱥᱤ ᱤᱭᱩᱴᱩᱵᱽ ᱪᱮᱱᱮᱞ ᱯᱟᱦᱴᱟ ᱠᱷᱚᱱ ᱞᱮ ᱱᱮᱦᱚᱨᱮᱫ ᱯᱮᱭᱟ, ᱱᱚᱣᱟ ᱜᱚᱱᱰᱚᱜᱳᱲ ᱟᱞᱚᱯᱮ ᱵᱮᱱᱟᱣ ᱛᱟᱵᱚᱱᱟ᱾ ᱟᱨ ᱱᱚᱣᱟ ᱪᱮᱫ ᱞᱮᱠᱟᱨᱮ ᱥᱚᱢᱟᱫᱷᱟᱱᱚᱜᱼᱟ, ᱱᱤᱛᱚᱜ ᱱᱩᱠᱩ ᱠᱚᱢᱤᱴᱤ ᱠᱚᱲᱟ ᱠᱚ ᱛᱤᱱᱟᱹᱝ ᱠᱚ ᱞᱚᱥ ᱟᱠᱟᱱᱟ, ᱡᱟᱦᱟᱸ ᱜᱮᱯᱮ ᱤᱫᱤ ᱟᱠᱟᱫ ᱛᱟᱵᱚᱱᱟ, ᱪᱤᱭᱟᱹᱨ ᱠᱚ ᱠᱤ ᱡᱟᱦᱟᱱᱟᱜ ᱢᱟᱭᱤᱠ ᱠᱚᱯᱮ ᱤᱫᱤ ᱟᱠᱟᱫᱼᱟ, ᱚᱱᱟ ᱟᱹᱜᱩ ᱨᱩᱣᱟᱹᱲ ᱠᱟᱜ ᱛᱟᱠᱚ ᱯᱮ᱾ ᱪᱮᱫᱟᱜ ᱩᱱᱠᱩ ᱦᱚᱸ ᱟᱵᱚ ᱞᱮᱠᱟᱱ ᱦᱚᱲ ᱠᱟᱱ ᱜᱮᱭᱟ ᱠᱚ, ᱟᱨ ᱩᱱᱠᱩ ᱦᱚᱸ ᱛᱤᱱᱟᱹᱜ ᱠᱚᱥᱴᱚ ᱛᱮᱠᱚ ᱟᱭᱳᱡᱚᱱ ᱟᱠᱟᱫᱼᱟ, ᱚᱱᱟ ᱦᱚᱸᱵᱚᱱ ᱴᱷᱤᱠᱟᱹᱭ ᱢᱟ᱾ ᱛᱚᱵᱮ ᱡᱟᱹᱥᱛᱤ ᱫᱚ ᱵᱟᱹᱧ ᱞᱟᱹᱭᱮᱜᱼᱟ, ᱟᱨ ᱱᱚᱰᱮ ᱜᱮ ᱞᱟᱹᱭ ᱠᱟᱛᱮ ᱱᱚᱣᱟᱧ ᱛᱮᱦᱮᱧ ᱞᱟᱹᱜᱤᱫ ᱤᱧ ᱛᱷᱩᱠᱩᱢᱮᱜᱼᱟ᱾ ᱛᱚᱵᱮ ᱥᱟᱱᱟᱢ ᱠᱚᱜᱮ ᱤᱧ ᱯᱟᱦᱴᱟ ᱠᱷᱚᱱ ᱟᱨ ᱵᱟᱝ ᱥᱟᱶᱛᱟ ᱟᱹᱨᱥᱤ ᱤᱭᱩᱴᱩᱵᱽ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱡᱚᱦᱟᱨ᱾